ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱤᱥᱟᱹᱭ ᱦᱚᱲ ᱱᱤᱭᱟᱹ ᱠᱚ ᱥᱚᱢᱚᱭ ᱨᱮ ᱟᱹᱰᱤ ᱫᱩᱠ ᱨᱮ ᱥᱮ ᱟᱹᱰᱤ ᱛᱟᱠᱞᱤᱯ ᱨᱮ ᱢᱮᱱᱟᱜ ᱠᱚᱣᱟ᱾ ᱟᱫᱚ ᱱᱩᱠᱩ ᱪᱮᱫ ᱫᱩᱠ ᱛᱟᱠᱞᱤᱯ ᱠᱟᱱ ᱛᱟᱠᱚᱣᱟ, ᱪᱮᱠᱟ ᱛᱮᱠᱚ ᱫᱩᱠ ᱛᱟᱠᱞᱤᱯ ᱨᱮ ᱢᱮᱱᱟᱜ ᱠᱚᱣᱟ, ᱥᱟᱱᱛᱤ ᱨᱮ ᱵᱟᱹᱱᱩᱜ ᱠᱚᱣᱟ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱟᱫᱚ ᱜᱟᱛᱮ ᱠᱚ, ᱟᱵᱚ ᱵᱚᱱ ᱵᱟᱲᱟᱭ ᱜᱮᱭᱟ, ᱱᱚᱣᱟ ᱵᱷᱟᱨᱚᱛ ᱫᱤᱥᱚᱢ ᱨᱮ ᱡᱟᱦᱟᱸ ᱤᱥᱟᱹᱭ ᱦᱚᱲ ᱢᱮᱱᱟᱜ ᱠᱚ ᱥᱮ ᱤᱥᱟᱹᱭ ᱫᱷᱚᱨᱚᱢ ᱡᱟᱦᱟᱸ ᱦᱮᱡ ᱟᱠᱟᱱ, ᱱᱚᱣᱟ ᱫᱚ ᱡᱤᱥᱩ ᱢᱟᱹᱥᱤ ᱨᱮᱱ ᱪᱮᱞᱟ ᱛᱷᱚᱢᱟᱥ, ᱩᱱᱤ ᱜᱮ ᱟᱹᱜᱩ ᱞᱮᱫᱟ᱾ ᱠᱮᱨᱟᱞ ᱨᱮᱭᱟᱜ ᱫᱷᱟᱹᱨᱛᱤ ᱨᱮ ᱯᱟᱹᱦᱤᱞᱮ ᱦᱮᱡ ᱞᱟᱦᱟ ᱞᱮᱱᱟ ᱟᱨ ᱩᱱᱤ ᱜᱮ ᱱᱚᱰᱮ ᱟᱹᱜᱩ ᱟᱠᱟᱫᱟ᱾ ᱟᱨ ᱟᱹᱰᱤ ᱦᱚᱲ ᱫᱚᱵᱚᱱ ᱯᱟᱹᱛᱭᱟᱹᱜᱼᱟ ᱢᱮᱱᱛᱮ ᱵᱟᱝᱢᱟ ᱱᱚᱰᱮ ᱫᱚ ᱤᱝᱨᱮᱡᱽ ᱠᱚᱠᱚ ᱟᱹᱜᱩ ᱟᱠᱟᱫᱟ᱾ ᱱᱚᱣᱟ ᱤᱭᱟᱹ ᱛᱮᱜᱮ ᱛᱮᱦᱮᱧ ᱤᱥᱟᱹᱭ ᱦᱚᱲ ᱫᱚ ᱵᱷᱟᱨᱚᱛ ᱨᱮᱱ ᱦᱚᱲ ᱟᱹᱰᱤ ᱡᱟᱹᱥᱛᱤ ᱠᱚ ᱨᱟᱸᱜᱟᱣ ᱠᱚᱣᱟ᱾ ᱪᱮᱫᱟᱜ ᱥᱮ ᱩᱱᱠᱩᱣᱟᱜ ᱯᱩᱨᱱ ᱵᱤᱥᱣᱟᱥ ᱢᱮᱱᱟᱜᱼᱟ ᱡᱮ ᱱᱩᱠᱩ ᱫᱚ ᱤᱥᱟᱹᱭ ᱦᱚᱲ ᱫᱚ ᱤᱝᱨᱮᱡᱽ ᱠᱚᱣᱟᱜ ᱫᱷᱚᱨᱚᱢ ᱠᱚ ᱢᱟᱱᱟᱣ ᱮᱫᱟ, ᱵᱤᱫᱮᱥᱤ ᱫᱷᱚᱨᱚᱢ ᱠᱚ ᱢᱟᱱᱟᱣ ᱮᱫᱟ, ᱚᱱᱟᱛᱮ ᱟᱹᱰᱤ ᱡᱟᱹᱥᱛᱤ ᱠᱚ ᱨᱟᱸᱜᱟᱣ ᱠᱚᱣᱟ᱾ ᱟᱫᱚ ᱱᱚᱣᱟ ᱠᱚ ᱵᱟᱠᱷᱨᱟ ᱛᱮᱜᱮ ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱵᱤᱥᱛᱟᱨ ᱨᱩᱯ ᱛᱮ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱞᱟᱹᱜᱤᱫ᱾ ᱛᱚᱵᱮ ᱜᱟᱛᱮ ᱠᱚ, ᱱᱚᱣᱟ ᱵᱷᱟᱨᱚᱛ ᱫᱤᱥᱚᱢ ᱨᱮ ᱤᱥᱟᱹᱭ ᱫᱷᱚᱨᱚᱢ ᱫᱚ ᱟᱹᱰᱤ ᱥᱮᱫᱟᱭ ᱠᱷᱚᱱ ᱜᱮ ᱢᱮᱱᱟᱜᱼᱟ᱾ ᱤᱝᱨᱮᱡᱽ ᱥᱮ ᱵᱨᱤᱴᱤᱥ ᱥᱚᱨᱠᱟᱨ ᱱᱚᱣᱟ ᱵᱷᱟᱨᱚᱛ ᱫᱤᱥᱚᱢ ᱨᱮ ᱡᱟᱵ ᱠᱚ ᱦᱮᱡ ᱞᱮᱱᱟ, ᱛᱚ ᱩᱱᱠᱩ ᱟᱹᱣᱨᱤ ᱦᱤᱡᱩᱜ, ᱚᱱᱟ ᱠᱷᱚᱡ ᱞᱟᱦᱟ ᱨᱮᱜᱮ ᱱᱚᱣᱟ ᱵᱷᱟᱨᱚᱛ ᱫᱤᱥᱚᱢ ᱨᱮᱫᱚ ᱤᱥᱟᱹᱭ ᱫᱷᱚᱨᱚᱢ ᱫᱚ ᱛᱟᱦᱮᱸ ᱠᱟᱱᱟ ᱟᱨ ᱠᱚ ᱢᱟᱱᱟᱣ ᱟᱹᱜᱩᱭᱮᱫ ᱛᱟᱦᱮᱱᱟ᱾ ᱪᱮᱫᱟᱜ ᱡᱮ ᱛᱷᱚᱢᱟᱥ, ᱭᱮᱥᱩ ᱢᱟᱹᱥᱤ ᱨᱮᱱ ᱪᱮᱞᱟ ᱜᱮ ᱱᱚᱰᱮ ᱫᱚᱭ ᱦᱮᱡ ᱞᱮᱱᱟ ᱟᱨ ᱯᱨᱚᱪᱟᱨ ᱯᱨᱚᱥᱟᱨ ᱞᱟᱹᱜᱤᱫ ᱜᱮ ᱩᱱᱤ ᱫᱚᱭ ᱦᱮᱡ ᱞᱮᱱᱟ᱾ ᱟᱨ ᱟᱹᱰᱤ ᱦᱚᱲ ᱩᱱᱤ ᱭᱮᱥᱩ ᱢᱟᱹᱥᱤ ᱵᱟᱠᱷᱨᱟ ᱛᱮ ᱞᱟᱹᱭᱟᱫ ᱠᱚ ᱠᱷᱟᱱ ᱩᱱᱠᱩ ᱟᱠᱚᱣᱟᱜ ᱢᱚᱱᱮ ᱠᱚ ᱵᱚᱫᱚᱞ ᱠᱮᱫᱟ ᱟᱨ ᱭᱮᱥᱩ ᱠᱷᱨᱤᱥᱴ ᱠᱚ ᱟᱯᱱᱟᱨ ᱠᱮᱫᱮᱭᱟ, ᱠᱷᱨᱤᱥᱪᱟᱱ ᱫᱷᱚᱨᱚᱢ ᱠᱚ ᱟᱯᱱᱟᱨ ᱠᱮᱫᱟ᱾ ᱟᱨ ᱱᱚᱝᱠᱟᱛᱮ ᱤᱥᱟᱹᱭ ᱦᱚᱲ ᱫᱚ ᱱᱚᱣᱟ ᱵᱷᱟᱨᱚᱛ ᱫᱤᱥᱚᱢ ᱨᱮ ᱟᱭᱢᱟ ᱞᱮᱠᱟᱱᱟᱜ ᱠᱟᱹᱢᱤ ᱠᱚ ᱫᱷᱩᱨᱟᱹᱣ ᱮᱱᱟ, ᱨᱮᱸᱜᱮᱡ ᱱᱟᱪᱟᱨ ᱦᱚᱲ ᱜᱚᱲᱚ ᱟᱠᱚ ᱠᱚ ᱫᱷᱩᱨᱟᱹᱣ ᱮᱱᱟ᱾ ᱟᱹᱫᱤᱵᱟᱹᱥᱤ ᱦᱚᱲ ᱜᱮ ᱡᱟᱹᱥᱛᱤ ᱠᱟᱭᱛᱮ ᱨᱮᱸᱜᱮᱡ ᱱᱟᱪᱟᱨ ᱵᱚᱱ ᱛᱟᱦᱮᱱᱟ, ᱩᱱᱠᱩ ᱦᱚᱲ ᱜᱚᱲᱚ ᱟᱠᱚ ᱠᱚ ᱫᱷᱩᱨᱟᱹᱣ ᱮᱱᱟ᱾ ᱟᱨ ᱱᱚᱝᱠᱟᱛᱮ ᱵᱷᱟᱨᱚᱛ ᱫᱤᱥᱚᱢ ᱨᱮ ᱵᱟᱹᱭ ᱵᱟᱹᱭᱛᱮ ᱤᱥᱟᱹᱭ ᱫᱷᱚᱨᱚᱢ ᱫᱚ ᱯᱷᱟᱭᱞᱟᱣ ᱫᱷᱩᱨᱟᱹᱣ ᱮᱱᱟ᱾ ᱟᱫᱚ ᱱᱤᱛᱚᱜ ᱵᱚᱱ ᱧᱮᱞ ᱠᱮᱭᱟ ᱡᱟᱹᱥᱛᱤ ᱠᱟᱭᱛᱮ ᱠᱨᱤᱥᱪᱟᱱ ᱥᱳᱥᱟᱭᱴᱤ ᱨᱮ, ᱠᱨᱤᱥᱪᱟᱱ ᱥᱳᱥᱟᱭᱴᱤ ᱨᱮᱫᱚ ᱵᱚᱱ ᱧᱮᱞ ᱠᱮᱭᱟ ᱱᱚᱰᱮ ᱫᱚ ᱥᱤᱠᱪᱷᱟ ᱠᱚ ᱟᱹᱰᱤ ᱢᱚᱦᱚᱛᱛᱚ ᱠᱚ ᱮᱢᱟᱜ ᱛᱟᱦᱮᱱᱟ᱾ ᱢᱟᱱᱮ ᱚᱞᱚᱜ ᱯᱟᱲᱦᱟᱜ ᱫᱚ ᱟᱹᱰᱤ ᱡᱟᱹᱨᱩᱲ ᱜᱮᱭᱟ᱾ ᱪᱟᱦᱮ ᱡᱟᱦᱟᱸᱴᱟᱜ ᱵᱷᱟᱥᱟ ᱛᱮᱜᱮᱢ ᱚᱞᱚᱜ ᱯᱟᱲᱦᱟᱜ ᱠᱟᱱ, ᱦᱤᱱᱫᱤ, ᱤᱝᱞᱤᱥ, ᱥᱟᱱᱛᱟᱞᱤ ᱟᱨ ᱵᱟᱝᱜᱟᱞᱤ, ᱡᱟᱦᱟᱱᱟᱜ ᱵᱷᱟᱥᱟ ᱛᱮᱜᱮ ᱟᱢᱮᱢ ᱚᱞ ᱯᱟᱲᱦᱟᱜ ᱠᱟᱱ, ᱯᱟᱲᱦᱟᱜ ᱫᱚ ᱡᱟᱹᱨᱩᱲ ᱜᱮᱭᱟ᱾ ᱟᱨ ᱚᱞ ᱯᱟᱲᱦᱟᱣ ᱠᱟᱛᱮ ᱟᱢ ᱵᱷᱟᱜᱮ ᱠᱟᱹᱢᱤ ᱥᱮ ᱟᱢᱨᱮᱱ ᱦᱚᱲ ᱠᱚ ᱪᱮᱫ ᱞᱮᱠᱟᱛᱮ ᱢᱚᱡᱽ ᱛᱮᱠᱚ ᱛᱟᱦᱮᱱᱚᱜ ᱛᱟᱢᱟ, ᱱᱚᱣᱟ ᱠᱚ ᱵᱟᱠᱷᱨᱟ ᱜᱮ ᱟᱵᱚ ᱛᱮᱦᱮᱧᱟᱜ ᱱᱚᱣᱟ ᱵᱷᱤᱰᱤᱭᱳ ᱨᱮᱵᱚᱱ ᱜᱟᱞᱢᱟᱨᱟᱜ ᱠᱟᱱᱟ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ, ᱱᱚᱣᱟ ᱵᱷᱟᱨᱚᱛ ᱫᱤᱥᱚᱢ ᱨᱮᱫᱚ ᱟᱭᱢᱟ ᱞᱮᱠᱟᱱᱟᱜ ᱫᱷᱚᱨᱚᱢ ᱢᱮᱱᱟᱜᱼᱟ᱾ ᱟᱨ ᱱᱚᱣᱟ ᱵᱷᱟᱨᱚᱛ ᱨᱮᱫᱚ ᱢᱮᱱ ᱫᱚᱠᱚ ᱢᱮᱱᱟ, ᱢᱮᱱ ᱫᱷᱚᱨᱚᱢ ᱫᱚ ᱱᱚᱰᱮ ᱫᱚ ᱦᱤᱱᱫᱩᱥᱛᱟᱱ ᱠᱟᱱᱟ, ᱦᱤᱱᱫᱩ ᱫᱷᱚᱨᱚᱢ ᱠᱟᱱᱟ᱾ ᱢᱮᱱᱠᱷᱟᱱ ᱱᱚᱰᱮ ᱵᱟᱦᱨᱮ ᱫᱷᱚᱨᱚᱢ ᱦᱚᱸ ᱪᱟᱞᱟᱜ ᱠᱟᱱᱟ, ᱥᱮ ᱟᱭᱢᱟ ᱞᱮᱠᱟᱱᱟᱜ ᱫᱷᱚᱨᱚᱢ ᱱᱚᱰᱮ ᱫᱚ ᱯᱟᱥᱱᱟᱣ ᱪᱟᱵᱟᱣ ᱟᱠᱟᱱᱟ᱾ ᱟᱨ ᱚᱱᱟ ᱠᱚ ᱵᱤᱪ ᱨᱮᱜᱮ ᱱᱤᱛᱚᱜ ᱤᱥᱟᱹᱭ ᱫᱷᱚᱨᱚᱢ ᱟᱹᱰᱤ ᱡᱳᱨᱥᱳᱨ ᱨᱮ ᱢᱮᱱᱟᱜᱼᱟ᱾ ᱢᱮᱱᱠᱷᱟᱱ ᱛᱤᱱᱟᱹᱜ ᱤᱥᱟᱹᱭ ᱫᱷᱚᱨᱚᱢ ᱠᱚ ᱢᱟᱱᱟᱣᱮᱫ ᱠᱟᱱᱟ, ᱩᱱᱟᱹᱜ ᱜᱮ ᱱᱚᱰᱮ ᱤᱥᱟᱹᱭ ᱫᱷᱚᱨᱚᱢ ᱵᱤᱨᱳᱫᱷᱤ ᱦᱚᱸ ᱢᱮᱱᱟᱜ ᱟᱠᱟᱫ ᱠᱚᱣᱟ᱾ ᱟᱨ ᱩᱱᱠᱩ ᱤᱥᱟᱹᱭ ᱫᱷᱚᱨᱚᱢ ᱵᱤᱨᱳᱫᱷᱤ ᱫᱚ RSS ᱣᱟᱞᱟ ᱠᱟᱱᱟ ᱠᱚ ᱟᱨ ᱵᱟᱡᱽᱨᱟᱝ ᱫᱚᱞ ᱣᱟᱞᱟ ᱠᱟᱱᱟ ᱠᱚ, ᱡᱟᱦᱟᱸᱭ ᱫᱚ ᱩᱱᱠᱩ ᱱᱚᱣᱟ ᱠᱚ ᱫᱷᱚᱨᱚᱢ ᱵᱟᱠᱚ ᱠᱩᱥᱤᱭᱟᱜ ᱠᱟᱱᱟ᱾ ᱟᱨ ᱱᱤᱛᱚᱜ ᱱᱚᱣᱟ ᱫᱷᱚᱨᱚᱢ ᱡᱟᱦᱟᱸᱭ ᱜᱮᱠᱚ ᱢᱟᱱᱟᱣᱮᱫ ᱠᱟᱱ, ᱩᱱᱠᱩ ᱠᱚ ᱛᱚᱞ ᱫᱟᱞᱮᱫ ᱠᱚᱣᱟ᱾ ᱟᱫᱚ ᱜᱟᱛᱮ ᱠᱚ, ᱥᱟᱹᱨᱤᱜᱮ ᱟᱵᱚᱣᱟᱜ ᱡᱟᱦᱟᱸ ᱥᱚᱢᱟᱡᱽ ᱠᱟᱱ, ᱟᱹᱫᱤᱵᱟᱹᱥᱤ ᱥᱟᱱᱛᱟᱞ ᱥᱚᱢᱟᱡᱽ ᱠᱟᱱ, ᱱᱚᱣᱟ ᱥᱚᱢᱟᱡᱽ ᱨᱮᱫᱚ ᱟᱹᱰᱤᱜᱟᱱ ᱨᱮᱸᱜᱮᱡ ᱚᱨᱮᱡ ᱦᱚᱲ ᱠᱚ ᱛᱟᱦᱮᱸ ᱠᱟᱱᱟ ᱯᱟᱹᱦᱤᱞ ᱫᱚ᱾ ᱛᱮᱦᱮᱧ ᱠᱷᱚᱱ 100-150 ᱥᱟᱞ ᱞᱟᱦᱟ ᱨᱮᱫᱚ ᱟᱹᱰᱤ ᱢᱩᱥᱠᱤᱞ ᱦᱟᱞᱚᱛ ᱨᱮᱠᱚ ᱛᱟᱦᱮᱸ ᱞᱮᱱᱟ᱾ ᱟᱨ ᱚᱱᱟ ᱥᱚᱢᱚᱭ ᱨᱮᱜᱮ ᱱᱩᱭ ᱛᱷᱚᱢᱟᱥ ᱨᱮᱱ ᱪᱮᱞᱟᱭ ᱦᱮᱡ ᱟᱠᱟᱱ ᱛᱟᱦᱮᱱᱟ ᱠᱨᱤᱥᱪᱟᱱ ᱫᱷᱚᱨᱚᱢ ᱨᱮᱱ᱾ ᱟᱫᱚ ᱩᱱᱠᱩ ᱠᱨᱤᱥᱪᱟᱱ ᱦᱚᱲ ᱠᱚᱫᱚ ᱡᱟᱦᱟᱸ ᱴᱷᱮᱡ ᱜᱮ ᱨᱮᱸᱜᱮᱡ ᱱᱟᱪᱟᱨ ᱦᱚᱲ ᱠᱚ ᱧᱮᱞ ᱠᱚ ᱛᱟᱦᱮᱱ, ᱚᱸᱰᱮ ᱜᱮ ᱩᱱᱠᱩ ᱫᱚ ᱟᱠᱚᱣᱟᱜ ᱰᱮᱨᱟ ᱠᱚ ᱰᱟᱞᱟᱣᱮᱫ ᱛᱟᱦᱮᱱᱟ ᱟᱨ ᱩᱱᱠᱩ ᱦᱚᱲ ᱠᱚ ᱜᱚᱲᱚ ᱟᱠᱚ ᱠᱟᱱ ᱛᱟᱦᱮᱱᱟ᱾ ᱥᱟᱱᱟᱢᱟᱜ ᱛᱮᱠᱚ ᱜᱚᱲᱚ ᱟᱠᱚ ᱠᱟᱱ ᱛᱟᱦᱮᱱᱟ, ᱛᱚᱱ ᱢᱚᱱ ᱫᱷᱚᱱ ᱥᱟᱱᱟᱢᱟᱜ ᱛᱮ, ᱞᱚᱞᱚ ᱥᱤᱛᱩᱝ ᱥᱟᱱᱟᱢᱟᱜ ᱛᱮ, ᱢᱟᱱᱮ ᱫᱩᱠ ᱛᱟᱠᱞᱤᱯ, ᱨᱮᱸᱜᱮᱡ ᱛᱮᱛᱟᱝ ᱥᱟᱱᱟᱢ ᱚᱠᱛᱮ ᱨᱮ ᱩᱱᱠᱩ ᱠᱷᱨᱤᱥᱪᱟᱱ ᱥᱳᱥᱟᱭᱴᱤ ᱨᱮᱱ ᱦᱚᱲ ᱫᱚ ᱱᱩᱠᱩ ᱟᱹᱫᱤᱵᱟᱹᱥᱤ ᱦᱚᱲ ᱠᱚ ᱜᱚᱲᱚ ᱟᱠᱚ ᱠᱟᱱ ᱛᱟᱦᱮᱱᱟ᱾ ᱚᱱᱟ ᱤᱭᱟᱹᱛᱮ ᱩᱱᱠᱩ ᱡᱚᱠᱷᱚᱱ ᱜᱚᱲᱚ ᱠᱚ ᱧᱟᱢᱮᱫ ᱛᱟᱦᱮᱱᱟ ᱥᱟᱱᱟᱢᱟᱜ ᱨᱮ, ᱥᱤᱠᱪᱷᱟ ᱨᱮ, ᱡᱚᱢ ᱧᱩ ᱨᱮ, ᱮᱢᱟᱱ ᱛᱮᱭᱟᱜ ᱨᱮ, ᱡᱚᱛᱚᱣᱟᱜ ᱨᱮ ᱜᱚᱲᱚ ᱠᱚ ᱧᱟᱢᱮᱫ ᱛᱟᱦᱮᱱᱟ᱾ ᱟᱫᱚ ᱡᱟᱦᱟᱸᱭ ᱦᱚᱲ ᱜᱮ ᱡᱩᱫᱤ ᱜᱚᱲᱚᱭ ᱧᱟᱢ ᱠᱷᱟᱱ, ᱩᱱᱤ ᱫᱚ ᱠᱟᱹᱴᱤᱡ ᱩᱱᱤ ᱡᱟᱦᱟᱸᱭᱮ ᱜᱚᱲᱚᱭᱮᱫ ᱠᱟᱱ, ᱩᱱᱤ ᱥᱮᱫ ᱫᱚ ᱞᱟᱣᱮᱨ ᱜᱮᱭ ᱛᱟᱦᱮᱱᱟ᱾ ᱟᱨ ᱠᱟᱹᱴᱤᱡ ᱠᱟᱹᱴᱤᱡ ᱠᱟᱛᱷᱟ ᱩᱱᱤᱭᱟᱜ ᱫᱚᱭ ᱟᱸᱡᱚᱢ ᱛᱟᱭ ᱜᱮᱭᱟ, ᱪᱮᱫᱟᱜ ᱥᱮ ᱠᱟᱛᱷᱟ ᱠᱚ ᱡᱩᱫᱤ ᱵᱟᱭ ᱟᱸᱡᱚᱢ ᱩᱱᱤᱭᱟᱜ, ᱛᱟᱦᱚᱞᱮ ᱩᱱᱤ ᱫᱚ ᱪᱮᱫ ᱮ ᱜᱚᱲᱚ ᱟᱫᱮᱭᱟ? ᱜᱚᱲᱚ ᱨᱮᱭᱟᱜ ᱡᱟᱦᱟᱱ ᱯᱷᱟᱭᱫᱟ ᱜᱮ ᱵᱟᱹᱱᱩᱜᱼᱟ᱾ ᱟᱫᱚ ᱩᱱᱤ ᱡᱟᱦᱟᱸᱭ ᱦᱚᱲᱮ ᱜᱚᱲᱚ ᱦᱚᱪᱚᱜ ᱠᱟᱱ, ᱩᱱᱤ ᱢᱚᱡᱽ ᱮ ᱵᱩᱡᱷᱟᱹᱣ ᱠᱮᱫ ᱠᱷᱟᱡ, ᱩᱱᱤ ᱡᱟᱦᱟᱸᱭ ᱜᱚᱲᱚᱭᱮᱫ ᱠᱟᱱ, ᱩᱱᱤᱭᱟᱜ ᱠᱟᱛᱷᱟ ᱠᱚ ᱟᱸᱡᱚᱢ ᱠᱟᱛᱮ ᱩᱱᱤ ᱥᱟᱞᱟᱜ ᱫᱮᱣᱟ ᱥᱮᱣᱟ ᱦᱚᱸᱭ ᱮᱦᱚᱵ ᱠᱮᱫᱟ᱾ ᱱᱚᱝᱠᱟ ᱞᱮᱠᱟᱛᱮ ᱤᱥᱟᱹᱭ ᱫᱷᱚᱨᱚᱢ ᱱᱚᱣᱟ ᱵᱷᱟᱨᱚᱛ ᱫᱤᱥᱚᱢ ᱨᱮ ᱯᱟᱥᱱᱟᱣ ᱮᱱᱟ ᱵᱟᱹᱭ ᱵᱟᱹᱭ ᱛᱮ᱾ ᱟᱨ ᱱᱚᱰᱮ ᱦᱚᱥᱯᱤᱴᱟᱞ, ᱥᱠᱩᱞ, ᱠᱚᱞᱮᱡᱽ ᱥᱟᱱᱟᱢᱟᱜ ᱵᱮᱱᱟᱣ ᱮᱱᱟ᱾ ᱟᱨ ᱱᱚᱰᱮ ᱵᱮᱱᱟᱣ ᱮᱱ ᱠᱷᱟᱱ ᱫᱚ ᱱᱚᱰᱮᱱ ᱠᱚ ᱛᱤᱱᱟᱹᱜ ᱯᱟᱵᱽᱞᱤᱠ ᱢᱮᱱᱟᱜ ᱠᱚᱣᱟ, ᱩᱱᱠᱩ ᱥᱟᱱᱟᱢ ᱦᱚᱲ ᱞᱟᱹᱜᱤᱫ ᱞᱟᱵᱷ ᱜᱮ ᱦᱩᱭᱱᱟ᱾ ᱟᱫᱚ ᱱᱚᱰᱮ ᱢᱤᱫᱴᱮᱱ ᱠᱟᱛᱷᱟ ᱢᱮᱱᱟᱜᱼᱟ ᱜᱟᱛᱮ ᱠᱚ, ᱢᱟᱱᱮ ᱠᱷᱨᱤᱥᱪᱟᱱ ᱦᱚᱲ ᱫᱚ ᱩᱱᱠᱩ ᱨᱮᱸᱜᱮᱡ ᱱᱟᱪᱟᱨ ᱦᱚᱲ ᱜᱮᱠᱚ ᱜᱚᱲᱚ ᱟᱠᱚ ᱠᱟᱱ ᱛᱟᱦᱮᱱᱟ, ᱪᱟᱦᱮ ᱫᱚ ᱡᱟᱦᱟᱸᱴᱟᱜ ᱡᱟᱹᱛ ᱨᱮᱱ ᱜᱮ ᱛᱟᱦᱮᱱ, ᱢᱮᱱᱠᱷᱟᱱ ᱰᱷᱮᱨ ᱠᱟᱭᱛᱮ ᱟᱵᱚ ᱟᱹᱫᱤᱵᱟᱹᱥᱤ ᱫᱚ ᱥᱮᱫᱟᱭ ᱡᱩᱜᱽ ᱠᱷᱚᱱ ᱜᱮ ᱟᱹᱰᱤ ᱨᱮᱸᱜᱮᱡ ᱟᱨ ᱱᱟᱪᱟᱨ ᱜᱮᱭᱟᱵᱚᱱ᱾ ᱚᱱᱟ ᱛᱮᱜᱮ ᱟᱵᱚ ᱠᱚ ᱛᱟᱞᱟ ᱨᱮᱜᱮ ᱩᱱᱠᱩᱣᱟᱜ ᱡᱟᱦᱟᱸ ᱤᱪᱪᱷᱟ ᱛᱟᱦᱮᱸ ᱞᱮᱱ ᱛᱟᱠᱚᱣᱟ, ᱡᱟᱦᱟᱸ ᱚᱱᱟ ᱜᱚᱲᱚ ᱨᱮᱭᱟᱜ ᱤᱪᱪᱷᱟ ᱫᱚ ᱟᱵᱚ ᱠᱚ ᱟᱹᱫᱤᱵᱟᱹᱥᱤ ᱥᱟᱱᱛᱟᱞ ᱠᱚ ᱛᱟᱞᱟ ᱨᱮᱜᱮ ᱠᱚ ᱮᱦᱚᱵ ᱠᱮᱫᱟ᱾ ᱴᱟᱠᱟ ᱯᱚᱭᱥᱟ ᱛᱮᱦᱚᱸ ᱜᱚᱲᱚ, ᱠᱤᱪᱨᱤᱡ ᱠᱷᱟᱹᱰᱩᱣᱟᱹᱜ ᱛᱮ ᱜᱚᱲᱚ, ᱱᱚᱝᱠᱟ ᱞᱮᱠᱟᱛᱮ ᱟᱭᱢᱟ ᱞᱮᱠᱟᱱᱟᱜ ᱛᱮᱠᱚ ᱜᱚᱲᱚᱣᱟᱜ ᱠᱚᱣᱟ᱾ ᱟᱨ ᱩᱱ ᱜᱚᱲᱚ ᱚᱠᱛᱮ ᱨᱮᱜᱮ ᱱᱩᱠᱩ ᱡᱟᱦᱟᱸᱭ ᱠᱷᱨᱤᱥᱪᱟᱱ ᱦᱚᱲ ᱠᱟᱱ ᱠᱚ ᱥᱮ ᱠᱷᱨᱤᱥᱪᱟᱱ ᱥᱳᱥᱟᱭᱴᱤ ᱨᱮᱱ ᱦᱚᱲ ᱠᱟᱱ ᱠᱚ, ᱩᱱᱠᱩ ᱫᱚ ᱟᱹᱰᱤ ᱵᱷᱟᱜᱮ ᱵᱷᱟᱜᱮ ᱠᱚ ᱠᱟᱹᱢᱤ ᱠᱮᱫᱟ᱾ ᱟᱨ ᱚᱱᱟ ᱨᱮᱭᱟᱜ ᱞᱟᱵᱷ ᱱᱚᱰᱮᱱ ᱠᱚ ᱟᱹᱫᱤᱵᱟᱹᱥᱤ ᱠᱚ ᱧᱟᱢ ᱠᱮᱫᱟ᱾ ᱟᱨ ᱩᱱᱠᱩ ᱠᱚ ᱧᱟᱢ ᱠᱮᱫ ᱠᱷᱟᱱ ᱱᱚᱰᱮᱱᱟᱜ ᱡᱟᱦᱟᱸ ᱥᱤᱥᱴᱮᱢᱮᱴᱤᱠ ᱛᱟᱦᱮᱸ ᱞᱮᱱᱟ ᱥᱮ ᱡᱟᱦᱟᱸ ᱠᱷᱨᱤᱥᱪᱟᱱ ᱥᱳᱥᱟᱭᱴᱤ ᱨᱮᱭᱟᱜ ᱥᱤᱥᱴᱮᱢ ᱠᱟᱱᱟ, ᱚᱱᱟ ᱞᱮᱠᱟ ᱛᱷᱚᱲᱟ ᱵᱟᱠᱚ ᱪᱟᱞᱟᱣ ᱧᱚᱜ ᱞᱮᱱᱟ᱾ ᱟᱨ ᱩᱱᱠᱩ ᱫᱚ ᱛᱷᱚᱲᱟ ᱜᱟᱱ ᱢᱤᱥᱴᱮᱠ ᱠᱮᱫᱟ ᱠᱚ᱾ ᱟᱫᱚ ᱱᱚᱣᱟ ᱞᱮᱠᱟᱛᱮ ᱩᱱᱠᱩ ᱫᱚ ᱢᱤᱥᱴᱮᱠ ᱫᱚ, ᱩᱱᱠᱩ ᱫᱚ ᱪᱮᱫ ᱠᱚ ᱢᱤᱥᱴᱮᱠᱟ? ᱩᱱᱠᱩ ᱫᱚ ᱱᱚᱣᱟ ᱵᱷᱟᱨᱚᱛ ᱫᱤᱥᱚᱢ ᱨᱮ ᱯᱩᱨᱟᱹᱯᱩᱨᱤ ᱥᱮᱣᱟ ᱠᱟᱹᱢᱤ ᱠᱚ ᱮᱦᱚᱵ ᱠᱮᱫᱟ, ᱦᱚᱥᱯᱤᱴᱟᱞ, ᱥᱠᱩᱞ, ᱠᱚᱞᱮᱡᱽ, ᱱᱚᱝᱠᱟ ᱞᱮᱠᱟᱛᱮ ᱩᱱᱠᱩᱣᱟᱜ ᱫᱷᱚᱨᱚᱢ ᱯᱟᱥᱱᱟᱣ ᱮᱱᱟ᱾ ᱟᱨ ᱱᱚᱣᱟ ᱵᱤᱪ ᱨᱮᱜᱮ ᱤᱝᱨᱮᱡᱽ ᱠᱚ ᱦᱤᱡᱩᱜ ᱠᱟᱱᱟ᱾ ᱤᱝᱨᱮᱡᱽ ᱫᱚ ᱱᱚᱣᱟ ᱫᱤᱥᱚᱢ ᱨᱮᱠᱚ ᱠᱟᱵᱽᱡᱟᱭᱮᱫ ᱠᱟᱱᱟ᱾ ᱠᱟᱵᱽᱡᱟ ᱠᱮᱫ ᱠᱷᱟᱡ ᱠᱚ ᱩᱱᱠᱩ ᱫᱚ ᱟᱹᱰᱤ, ᱢᱟᱱᱮ, ᱠᱟᱵᱽᱡᱟ ᱴᱷᱤᱠ ᱠᱮᱫᱟ ᱠᱚ ᱟᱨ ᱨᱟᱡᱽᱯᱟᱴ ᱠᱚ ᱫᱷᱩᱨᱟᱹᱣ ᱮᱱᱟ᱾ ᱟᱫᱚ ᱩᱱᱠᱩᱣᱟᱜ ᱨᱟᱡᱽ ᱨᱮᱫᱚ ᱦᱟᱢᱮᱥᱟ ᱚᱱᱮ ᱚᱱᱟ ᱛᱟᱦᱮᱸ ᱞᱮᱱᱟ, ᱪᱷᱩᱣᱟᱪᱷᱩᱛ᱾ ᱪᱷᱩᱣᱟᱪᱷᱩᱛ ᱤᱭᱟᱹ ᱛᱮᱜᱮ ᱱᱚᱰᱮ ᱟᱹᱰᱤᱜᱟᱱ ᱦᱚᱲ ᱦᱟᱱᱛᱮ ᱱᱟᱛᱮ ᱠᱮᱫ ᱠᱚᱣᱟ ᱠᱚ, ᱵᱷᱮᱜᱟᱨ ᱪᱟᱵᱟ ᱠᱮᱫ ᱠᱚᱣᱟ ᱠᱚ᱾ ᱢᱮᱱᱠᱷᱟᱱ ᱤᱥᱟᱹᱭ ᱫᱷᱚᱨᱚᱢ ᱨᱮᱫᱚ ᱱᱚᱣᱟ ᱪᱷᱩᱣᱟᱪᱷᱩᱛ, ᱨᱮᱸᱜᱮᱡ ᱚᱲᱮᱡ ᱱᱟᱪᱟᱨ, ᱱᱚᱣᱟ ᱠᱚᱫᱚ ᱵᱟᱹᱱᱩᱜᱼᱟ᱾ ᱟᱫᱚ ᱱᱩᱠᱩ ᱡᱚᱠᱷᱚᱱ ᱡᱟᱦᱟᱸ ᱡᱟᱹᱨᱩᱲᱟᱭ ᱠᱟᱱᱟ, ᱩᱱ ᱡᱚᱠᱷᱮᱡ ᱩᱱᱤ ᱚᱱᱟ ᱡᱚᱢᱟᱜ ᱮ ᱧᱟᱢ ᱮᱫᱟ ᱥᱮ ᱠᱟᱯᱲᱟᱭ ᱧᱟᱢ ᱮᱫᱟ, ᱛᱚᱵᱮ ᱫᱚ ᱩᱱᱠᱩ ᱫᱚ ᱟᱹᱰᱤ ᱢᱚᱡᱽ ᱠᱚ ᱟᱹᱭᱠᱟᱹᱣᱟ᱾ ᱟᱨ ᱩᱱᱠᱩ ᱫᱚ ᱵᱟᱨ ᱵᱟᱨ ᱠᱚ ᱢᱮᱱᱟ ᱡᱮ ᱱᱚᱝᱠᱟᱱ ᱦᱚᱲ ᱜᱮ ᱟᱞᱮ ᱴᱷᱮᱱ ᱦᱤᱡᱩᱜ ᱡᱟᱹᱨᱩᱲ ᱠᱟᱱᱟ᱾ ᱱᱚᱝᱠᱟ ᱞᱮᱠᱟᱛᱮ ᱱᱩᱠᱩ ᱫᱚ ᱟᱭᱢᱟ ᱦᱚᱲ ᱠᱚ ᱜᱚᱲᱚᱣᱟᱜ ᱠᱚᱣᱟ, ᱠᱨᱤᱥᱪᱟᱱ ᱦᱚᱲ᱾ ᱟᱨ ᱜᱚᱲᱚᱣᱟᱜ ᱠᱚᱛᱮ ᱩᱱᱠᱩ ᱫᱚ ᱟᱹᱰᱤ ᱢᱚᱡᱽ ᱠᱚ ᱛᱟᱦᱮᱸᱭᱮᱱᱟ ᱟᱨ ᱠᱨᱤᱥᱪᱟᱱ ᱫᱷᱚᱨᱚᱢ ᱦᱚᱸᱠᱚ ᱟᱯᱱᱟᱨ ᱪᱟᱵᱟ ᱠᱮᱫᱟ᱾ ᱱᱚᱝᱠᱟᱛᱮ ᱵᱷᱟᱨᱚᱛ ᱨᱮᱫᱚ ᱱᱚᱣᱟ ᱠᱨᱤᱥᱪᱟᱱ ᱫᱷᱚᱨᱚᱢ ᱯᱷᱟᱭᱞᱟᱣ ᱮᱱᱟ᱾ ᱢᱮᱱᱠᱷᱟᱱ ᱠᱤᱪᱷᱩ ᱫᱤᱱ ᱵᱟᱫ ᱱᱚᱰᱮᱱ ᱠᱚ ᱦᱚᱲ ᱡᱟᱜᱽᱨᱩᱠᱚᱜ ᱠᱟᱱᱟ ᱠᱚ ᱟᱨ ᱱᱩᱠᱩ ᱚᱠᱚᱭᱴᱟᱜ ᱪᱚᱠᱚ ᱩᱥᱠᱩᱨᱮᱫ ᱠᱚᱣᱟ, ᱚᱱᱟ ᱤᱭᱟᱹ ᱛᱮᱜᱮ ᱱᱤᱛᱚᱜ ᱟᱹᱰᱤ ᱟᱸᱴ ᱛᱟᱯᱟᱢ ᱡᱷᱟᱜᱽᱲᱟ ᱦᱩᱭᱩᱜ ᱠᱟᱱᱟ ᱫᱷᱚᱨᱚᱢ ᱵᱤᱨᱳᱫᱷ ᱵᱟᱠᱷᱨᱟ ᱛᱮ᱾ ᱟᱫᱚ ᱱᱚᱝᱠᱟ ᱫᱚ ᱵᱟᱝ ᱦᱩᱭᱩᱜ ᱪᱟᱹᱦᱤ, ᱪᱮᱫᱟᱜ ᱥᱮ ᱱᱚᱣᱟ ᱛᱟᱯᱟᱢ ᱡᱷᱟᱜᱽᱲᱟ ᱫᱚ ᱮᱠᱮᱱ ᱟᱹᱣᱲᱤᱭᱟᱜ ᱠᱟᱱᱟ᱾ ᱟᱨ ᱛᱟᱯᱟᱢ ᱡᱷᱟᱜᱽᱲᱟ ᱠᱟᱛᱮ ᱫᱚ ᱡᱟᱦᱟᱱᱟᱜ ᱯᱷᱟᱭᱫᱟ ᱫᱚ ᱵᱟᱝ ᱜᱮ ᱧᱟᱢᱚᱜᱼᱟ᱾ ᱟᱫᱚ ᱚᱱᱟᱛᱤᱧ ᱢᱮᱱᱫᱟ, ᱥᱟᱱᱟᱢ ᱜᱟᱛᱮ ᱠᱚ, ᱵᱚᱭᱦᱟ ᱢᱤᱥᱨᱟ ᱠᱚ, ᱛᱤᱱᱟᱹᱜ ᱫᱚ ᱟᱵᱚ ᱫᱩᱣᱟ ᱯᱨᱟᱨᱛᱷᱚᱱᱟ ᱨᱮᱯᱮ ᱪᱟᱞᱟᱜ ᱠᱟᱱ ᱛᱟᱵᱚᱱ, ᱩᱱᱠᱩ ᱥᱟᱱᱟᱢ ᱦᱚᱲ ᱢᱤᱫ ᱢᱚᱛ ᱛᱮ ᱥᱮ ᱢᱤᱫ ᱡᱩᱢᱤᱫ ᱨᱮ ᱟᱵᱚ ᱵᱚᱱ ᱠᱚᱭ ᱡᱚᱝ ᱢᱟ, ᱵᱤᱱᱛᱤ ᱢᱟᱵᱚᱱ, ᱡᱮᱢᱚᱱ ᱡᱟᱦᱟᱸ ᱡᱟᱦᱟᱸ ᱡᱟᱭᱜᱟ ᱨᱮ ᱟᱵᱚ ᱠᱨᱤᱥᱪᱟᱱ ᱦᱚᱲ ᱛᱟᱞᱟᱨᱮ ᱞᱟᱹᱲᱦᱟᱹᱭ ᱡᱷᱟᱜᱽᱲᱟ ᱦᱩᱭᱩᱜ ᱠᱟᱱ, ᱚᱸᱰᱮ ᱱᱚᱝᱠᱟᱱᱟᱜ ᱞᱟᱹᱲᱦᱟᱹᱭ ᱡᱷᱟᱜᱽᱲᱟ ᱥᱮ ᱛᱟᱯᱟᱢ ᱟᱞᱚ ᱦᱩᱭᱩᱜ ᱪᱟᱹᱦᱤ᱾ ᱟᱫᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱤᱱᱠᱟᱹ ᱜᱮᱵᱚᱱ ᱧᱟᱯᱟᱢ ᱠᱟᱱᱟ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢ ᱠᱟᱱᱟ᱾ ᱛᱟᱵ ᱛᱟᱠ ᱠᱮ ᱞᱤᱭᱮ ᱡᱟᱭ ᱢᱟᱥᱤ ᱠᱤ᱾